ᱵᱚᱭᱦᱟ ᱠᱚ, ᱤᱧᱟᱹᱜ ᱧᱩᱛᱩᱢ ᱫᱚ ᱦᱩᱭᱩᱜᱚᱜ ᱠᱟᱱᱟ ᱵᱷᱤᱢ ᱥᱚᱨᱮᱱ᱾ ᱧᱩᱛᱩᱢ ᱨᱮ ᱱᱟᱥᱮᱭᱟᱜ ᱰᱤᱯᱷᱤᱠᱟᱞᱴ ᱢᱮᱱᱟᱜᱼᱟ, ᱢᱮᱱᱠᱷᱟᱱ ᱤᱧ ᱫᱚ ᱠᱷᱟᱥ ᱥᱟᱱᱛᱟᱲ ᱠᱟᱹᱱᱟᱹᱧ, ᱡᱟᱦᱮᱨ ᱵᱚᱸᱜᱟᱜ ᱥᱟᱱᱛᱟᱲ ᱠᱟᱹᱱᱟᱹᱧ᱾ ᱤᱧ ᱨᱮᱱ ᱚᱞᱚᱜ ᱯᱟᱲᱦᱟᱜ ᱵᱚᱸᱜᱟ ᱫᱚ ᱦᱩᱭᱩᱜ ᱠᱟᱱᱟᱭ ᱵᱤᱫᱩ ᱪᱟᱸᱫᱟᱱ᱾ ᱤᱧ ᱨᱮᱱ ᱜᱮᱭᱟᱱ ᱨᱮᱱ ᱵᱚᱸᱜᱟ ᱵᱩᱨᱩ ᱫᱚᱭ ᱦᱩᱭᱩᱜᱚᱜ ᱠᱟᱱᱟ ᱵᱤᱫᱩ ᱪᱟᱸᱫᱟᱱ᱾ ᱚᱱᱟᱛᱮ ᱯᱚᱨᱤᱠᱠᱷᱟ ᱨᱮ ᱯᱟᱥ ᱞᱟᱹᱜᱤᱫ ᱟᱨ ᱪᱟᱹᱠᱨᱤ ᱧᱟᱢ ᱞᱟᱹᱜᱤᱫ ᱠᱩᱨᱩᱢᱩᱴᱩ ᱛᱮ ᱤᱧᱟᱹᱜ ᱜᱮᱭᱟᱱ ᱵᱟᱲᱦᱟᱣ ᱞᱟᱹᱜᱤᱫ ᱤᱧ ᱫᱚ ᱡᱟᱣᱜᱮ ᱵᱤᱫᱩ ᱟᱨ ᱪᱟᱸᱫᱟᱱ ᱜᱤᱧ ᱵᱚᱸᱜᱟ ᱵᱩᱨᱩ ᱟᱹᱜᱩ ᱟᱹᱠᱤᱱᱟ᱾ ᱟᱵᱚᱨᱮᱱ ᱵᱤᱨᱫᱟᱹ ᱜᱮᱭᱟᱱ ᱮᱢᱚᱜ ᱤᱡ ᱵᱚᱸᱜᱟ ᱵᱩᱨᱩ ᱫᱚᱠᱤᱱ ᱦᱩᱭᱩᱜᱚᱜ ᱠᱟᱱᱟ ᱵᱤᱫᱩ ᱟᱨ ᱪᱟᱸᱫᱟᱱ᱾ ᱫᱮᱞᱟ ᱮᱱᱠᱷᱟᱱ ᱟᱵᱚᱨᱮᱱ ᱵᱚᱸᱜᱟ ᱵᱩᱨᱩ ᱵᱚᱱ ᱥᱮᱬᱟ ᱠᱚᱣᱟ, ᱟᱵᱚᱨᱮᱱ ᱵᱚᱸᱜᱟ ᱵᱩᱨᱩ ᱵᱚᱱ ᱵᱚᱸᱜᱟ ᱵᱩᱨᱩ ᱠᱚᱣᱟ, ᱮᱱᱠᱷᱟᱱ ᱟᱵᱚ ᱥᱠᱩᱞ ᱨᱮᱦᱚᱸ ᱵᱚᱱ ᱯᱟᱥᱚᱜᱼᱟ, ᱠᱞᱟᱥ ᱠᱞᱟᱥ ᱨᱮᱵᱚᱱ ᱯᱟᱥ ᱪᱟᱞᱟᱜᱼᱟ ᱟᱨ ᱪᱟᱹᱠᱨᱤ ᱦᱚᱸ ᱱᱤᱦᱟᱹᱛ ᱵᱚᱱ ᱧᱟᱢᱟ᱾ ᱟᱢ ᱡᱩᱫᱤᱢ ᱠᱷᱟᱥ ᱥᱟᱱᱛᱟᱲ ᱠᱟᱱᱟ, ᱮᱱᱠᱷᱟᱱ ᱤᱧᱟᱹᱜ ᱵᱷᱤᱰᱤᱭᱳᱢ ᱥᱮᱭᱟᱨᱟ ᱟᱨ ᱮᱴᱟᱜ ᱦᱚᱲᱮᱢ ᱵᱟᱰᱟᱭ ᱦᱚᱪᱚ ᱠᱚᱣᱟ ᱡᱮ ᱟᱢ ᱦᱚᱸ ᱢᱤᱫᱴᱮᱱ ᱠᱷᱟᱥ ᱥᱟᱱᱛᱟᱲ ᱠᱟᱱᱟᱢ᱾ ᱟᱢᱟᱜ ᱯᱷᱮᱥᱵᱩᱠ ᱨᱮ ᱥᱮᱭᱟᱨ ᱢᱮ, ᱦᱳᱣᱟᱴᱥᱮᱯ ᱜᱨᱩᱯ ᱨᱮ ᱥᱮᱭᱟᱨ ᱢᱮ, ᱢᱮᱱᱠᱷᱟᱱ ᱥᱮᱭᱟᱨ ᱢᱮ ᱟᱨ ᱟᱢᱟᱜ ᱩᱯᱨᱩᱢ ᱮᱢ ᱢᱮ ᱡᱮ ᱤᱧ ᱫᱚ ᱠᱷᱟᱥ ᱥᱟᱱᱛᱟᱲ ᱠᱟᱹᱱᱟᱹᱧ, ᱡᱟᱦᱮᱨ ᱵᱚᱸᱜᱟ ᱥᱟᱱᱛᱟᱲ ᱠᱟᱹᱱᱟᱹᱧ ᱟᱨ ᱤᱧ ᱨᱮᱱ ᱵᱚᱸᱜᱟ ᱵᱩᱨᱩ ᱫᱚ ᱵᱤᱫᱩ ᱟᱨ ᱪᱟᱸᱫᱟᱱ ᱠᱟᱱᱟ ᱠᱤᱱ ᱟᱨ ᱱᱩᱠᱤᱱᱤᱧ ᱵᱚᱸᱜᱟ ᱵᱩᱨᱩ ᱟᱹᱠᱤᱱ ᱠᱷᱟᱡ ᱜᱮ ᱪᱟᱹᱠᱨᱤ ᱦᱚᱸᱧ ᱧᱟᱢᱟ, ᱠᱞᱟᱥ ᱠᱞᱟᱥ ᱨᱮᱦᱚᱸᱧ ᱯᱟᱥᱚᱜᱼᱟ ᱟᱨ ᱤᱧ ᱨᱮᱱ ᱵᱚᱸᱜᱟ ᱠᱷᱟᱞᱟᱜ ᱠᱷᱟᱞᱟᱜ ᱮ ᱤᱢᱟᱹᱧᱟ, ᱦᱟᱴᱟᱜ ᱦᱟᱴᱟᱜ ᱜᱮᱭᱟᱱ ᱦᱚᱸᱭ ᱤᱢᱟᱹᱧᱟ᱾